ᱥᱟᱠᱨᱟᱛ ᱯᱟᱨᱟᱵᱽ ᱞᱟᱹᱜᱤᱫ ᱯᱟᱛᱲᱟ ᱯᱷᱩᱲᱩᱜ ᱨᱮᱰᱤᱭᱮᱱᱟ᱾ ᱱᱚᱜᱼᱚᱭ ᱛᱟᱨᱟ ᱯᱷᱩᱲᱩᱜ ᱵᱮᱱᱟᱣ ᱟᱠᱟᱫ ᱟᱭ ᱟᱭᱳ᱾ ᱟᱨ ᱱᱚᱛᱮ ᱢᱮᱱᱟᱜᱼᱟ ᱯᱟᱛᱲᱟ ᱠᱚ, ᱟᱨ ᱠᱤᱨᱤᱧ ᱥᱟᱠᱟᱢ ᱨᱮᱱᱟᱜ ᱯᱟᱛᱲᱟ ᱪᱮᱫ ᱞᱮᱠᱟ ᱨᱚᱝ ᱵᱤᱨᱚᱝᱜᱟ ᱠᱟᱞᱟᱨ ᱧᱮᱞᱚᱜ ᱠᱟᱱᱟ᱾ ᱟᱢᱟᱜ ᱯᱷᱳᱱ ᱡᱩᱞᱩᱜᱼᱟ ᱱᱚᱰᱮᱱᱟᱜ᱾ ᱪᱤᱠᱟᱹ ᱵᱟᱲᱟᱢ ᱤᱧᱟᱹᱜ? ᱦᱮᱸ, ᱯᱷᱳᱱ ᱡᱩᱞ ᱥᱮᱛᱟᱜ ᱥᱮᱛᱟᱜ ᱴᱩᱠᱩᱡ ᱨᱮ ᱫᱟᱜ ᱞᱮ ᱪᱚᱸᱫᱟ ᱟᱠᱟᱜᱼᱟ ᱟᱨ ᱱᱚᱣᱟ ᱴᱩᱠᱩᱡ ᱫᱟᱜ ᱫᱚ ᱱᱟᱦᱟᱜ ᱩᱢᱩᱜ ᱞᱟᱹᱜᱤᱫ ᱠᱟᱱᱟ᱾ ᱟᱨ ᱯᱩᱨᱟᱹ ᱞᱚᱞᱚ ᱦᱚᱸ ᱞᱚᱞᱚ ᱥᱟᱹᱛ ᱮᱱ ᱜᱮᱭᱟ᱾ ᱥᱟᱱᱟᱢ ᱠᱚᱜᱮ ᱡᱚᱦᱟᱨ, ᱥᱟᱶᱛᱮ ᱥᱟᱹᱜᱩᱱ ᱥᱮᱛᱟᱜ᱾ ᱟᱨ ᱛᱮᱦᱮᱧᱟᱜ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱮᱦᱮᱧ ᱫᱚ ᱠᱟᱱᱟ 13 ᱡᱟᱱᱩᱣᱟᱨᱤ ᱟᱨ ᱥᱮᱛᱟᱜ ᱥᱮᱛᱟᱜ ᱵᱞᱚᱜ ᱞᱤᱧ ᱮᱦᱚᱵ ᱠᱮᱜᱼᱟ᱾ ᱱᱤᱛᱚᱜ ᱦᱚᱯᱚᱱ ᱴᱤ ᱩᱢᱤ ᱞᱟᱹᱜᱤᱫ ᱞᱮ ᱫᱟᱜ ᱞᱮ ᱞᱚᱞᱚ ᱟᱠᱟᱜᱼᱟ ᱥᱮᱛᱟᱜ ᱥᱮᱛᱟᱜ ᱨᱮ᱾ ᱟᱨ ᱫᱚᱢᱮ ᱠᱚ ᱨᱟᱜᱮᱜᱼᱟ ᱢᱤᱴᱷᱩ, ᱫᱚᱢᱮ ᱰᱷᱮᱨ ᱠᱚ ᱦᱮᱡ ᱟᱠᱟᱱᱟ, ᱟᱹᱰᱤ ᱥᱟᱸᱜᱮ ᱜᱮ᱾ ᱟᱨ ᱦᱚᱯᱚᱱ ᱴᱤ ᱛᱟᱞᱮ ᱱᱚᱜᱼᱚ ᱱᱚᱛᱮ ᱨᱮ ᱯᱩᱨᱟᱹᱭ ᱪᱷᱩᱴᱟᱹᱣ ᱠᱟᱱᱟ᱾ ᱫᱟᱜ ᱮᱢ ᱪᱟᱹᱞᱩ ᱠᱮᱜᱼᱟ ᱦᱚᱯᱚᱱ ᱴᱤ? ᱥᱤᱛᱩᱝ ᱨᱮ ᱡᱮᱰᱮᱨ ᱥᱮᱫ ᱨᱮ ᱩᱢᱩᱜᱼᱟ, ᱵᱟᱛᱷᱨᱩᱢ ᱨᱮᱫᱚ ᱩᱢᱩᱞ ᱜᱮᱭᱟ, ᱛᱚ ᱱᱚᱰᱮ ᱥᱤᱛᱩᱝ ᱨᱮ ᱡᱮᱰᱮᱨ ᱡᱮᱰᱮᱨ ᱩᱢᱩᱜᱼᱟ᱾ ᱦᱮᱸ ᱦᱚᱯᱚᱱ ᱴᱤ, ᱩᱢᱩᱜ ᱟᱢ ᱥᱮ? ᱵᱟᱭ ᱛᱷᱚᱲᱤ, ᱦᱟᱭ ᱦᱚᱸ ᱛᱟᱦᱮᱱᱟ᱾ ᱡᱚᱦᱟᱨ ᱜᱮ᱾ ᱱᱤᱛᱚᱜ ᱫᱚᱧ ᱩᱢᱩᱜ ᱞᱟᱹᱜᱤᱫ᱾ ᱯᱟᱹᱥᱤᱨ ᱧᱟᱢ ᱠᱟᱱᱟ᱾ ᱫᱩᱜ ᱞᱮᱱ ᱢᱮ, ᱫᱩᱜ ᱞᱮᱱ ᱢᱮ, ᱫᱩᱜ ᱞᱮᱱ ᱢᱮ᱾ ᱫᱩᱜ ᱢᱮᱥᱮ᱾ ᱪᱮᱞᱮ? ᱪᱮᱫ ᱞᱮᱠᱟ ᱵᱩᱡᱷᱟᱹᱜ ᱠᱟᱱᱟ? ᱟᱞᱮ ᱦᱚᱯᱚᱱ ᱴᱤ ᱩᱢ ᱥᱟᱹᱛ ᱠᱟᱛᱮ ᱯᱩᱨᱟᱹ ᱟᱭᱱᱚᱢ ᱯᱟᱭᱰᱚᱨ ᱟᱛᱮ ᱨᱮᱰᱤ ᱠᱟᱱᱟᱭ᱾ ᱟᱨ ᱪᱮᱫ ᱞᱮᱠᱟᱢ ᱵᱩᱡᱷᱟᱹᱣ ᱠᱮᱫ? ᱨᱟᱵᱟᱝ ᱠᱮᱫ ᱢᱮᱭᱟ ᱥᱮ ᱵᱟᱝᱟ? ᱵᱟᱝᱜᱮ᱾ ᱪᱮᱫ ᱞᱮᱠᱟ ᱵᱩᱡᱷᱟᱹᱣ ᱠᱮᱜᱼᱟᱢ? ᱵᱮᱥ ᱜᱮ ᱵᱩᱡᱷᱟᱹᱣ ᱠᱮᱜ᱾ ᱵᱮᱥ ᱜᱮᱢ ᱵᱩᱡᱷᱟᱹᱣ ᱠᱮᱜᱼᱟ? ᱟᱨ ᱩᱵ ᱛᱟᱢ ᱡᱤᱞᱤᱧ ᱟᱠᱟᱱᱟ, ᱟᱨ ᱟᱞᱮ ᱦᱚᱯᱚᱱ ᱴᱤ ᱠᱟᱹᱣᱪᱤ ᱧᱟᱢ ᱠᱟᱛᱮ ᱪᱮᱫ ᱞᱮᱠᱟ ᱩᱵ ᱮ ᱠᱟᱹᱣᱪᱤ ᱟᱠᱟᱫ᱾ ᱱᱚᱛᱮ ᱦᱤᱡᱩᱜ ᱢᱮᱥᱮ, ᱠᱟᱹᱴᱤᱡ ᱤᱧ ᱫᱮᱠᱷᱟᱣ ᱠᱚᱣᱟ᱾ ᱦᱤᱡᱩᱜ ᱢᱮᱥᱮ, ᱫᱮᱠᱷᱟᱣ ᱧᱚᱜ ᱟᱠᱚᱣᱟᱹᱧ᱾ ᱱᱚᱣᱟ ᱠᱚᱨᱮ ᱠᱟᱹᱣᱪᱤ ᱛᱮ ᱟᱡ ᱛᱮᱜᱮ ᱯᱩᱨᱟᱹᱭ ᱠᱟᱹᱣᱪᱤ ᱠᱟᱜᱼᱟ᱾ ᱟᱨ ᱱᱚᱣᱟ ᱠᱚᱨᱮ ᱫᱚ ᱩᱵ ᱫᱚ ᱥᱚᱠᱛᱚ ᱡᱤᱞᱤᱧ ᱜᱮᱭᱟ ᱛᱟᱭ, ᱱᱚᱣᱟ ᱠᱚᱨᱮ ᱫᱚ ᱡᱤᱞᱤᱧ ᱜᱮᱭᱟ ᱛᱟᱭ, ᱟᱨ ᱱᱚᱣᱟ ᱠᱚᱨᱮ ᱫᱚ ᱠᱟᱹᱣᱪᱤ ᱧᱟᱢ ᱠᱟᱛᱮ ᱯᱩᱨᱟᱹᱭ ᱠᱟᱹᱣᱪᱤ ᱠᱷᱟᱹᱱᱰᱤᱡ ᱟᱠᱟᱜᱼᱟ᱾ ᱟᱨ ᱫᱮᱭᱟ ᱥᱮᱫ ᱫᱮᱠᱷᱟᱣ ᱠᱚᱢ ᱥᱮ, ᱛᱚᱛᱠᱟ ᱥᱮᱫ᱾ ᱱᱚᱛᱮ ᱦᱚᱸ ᱡᱟᱦᱟᱸ ᱛᱤᱱᱟᱹᱜ ᱥᱟᱵ ᱧᱟᱢ ᱟᱠᱟᱜᱼᱟ, ᱯᱩᱨᱟᱹᱭ ᱠᱟᱹᱣᱪᱤ ᱟᱠᱟᱜᱼᱟ᱾ ᱟᱨ ᱛᱟᱭᱱᱚᱢ ᱛᱮ ᱱᱚᱜᱼᱚ ᱱᱚᱛᱮ ᱫᱚ ᱠᱟᱹᱴᱤᱡ ᱠᱚ ᱜᱮᱫ ᱦᱚᱪᱚ ᱠᱟᱫᱮᱭᱟ, ᱟᱨ ᱯᱩᱨᱟᱹ ᱠᱚᱪᱮ ᱠᱚᱪᱮ ᱱᱚᱝᱠᱟᱛᱮ, ᱱᱚᱝᱠᱟᱛᱮ, ᱱᱚᱝᱠᱟᱛᱮ ᱱᱟᱛᱮ᱾ ᱟᱨᱚᱢ ᱠᱟᱹᱣᱪᱤᱭᱟ ᱚᱱᱛᱮ? ᱵᱟᱝᱜᱮ᱾ ᱵᱟᱠᱷᱟᱱ ᱱᱚᱛᱮ ᱫᱚ ᱱᱚᱝᱠᱟ ᱠᱷᱟᱴᱩ ᱜᱮᱛᱟᱢ ᱛᱟᱦᱮᱸ ᱠᱚᱜᱼᱟ, ᱟᱨ ᱱᱚᱛᱮ ᱫᱚ ᱥᱚᱠᱛᱚ ᱡᱤᱞᱤᱧ᱾ ᱟᱢᱨᱩᱫ ᱡᱚᱢᱤᱧ᱾ ᱟᱢᱨᱩᱫ ᱫᱚ ᱵᱟᱭ ᱵᱤᱞᱤᱭᱟᱠᱟᱱᱟ᱾ ᱫᱮ ᱟᱢᱨᱩᱫ᱾ ᱦᱚᱯᱚᱱ ᱴᱤ ᱫᱚᱢᱮ ᱥᱩᱯᱨᱟᱹ ᱡᱚᱢ ᱥᱟᱱᱟᱭ ᱠᱟᱱ ᱛᱟᱦᱮᱸᱫ, ᱟᱫᱚ ᱫᱟᱨᱮ ᱨᱤᱧ ᱫᱮᱡ ᱮᱱᱟ ᱟᱨ ᱯᱟᱱᱛᱮ ᱧᱟᱢ ᱠᱟᱛᱮ ᱱᱚᱜᱼᱚ ᱱᱟ ᱧᱟᱢ ᱦᱩᱭ ᱟᱠᱟᱱᱟ ᱟᱨ ᱛᱤᱭᱳᱜ ᱦᱩᱭᱱᱟ᱾ ᱯᱩᱨᱟᱹ ᱵᱤᱞᱤ ᱫᱚ ᱵᱟᱭ ᱵᱤᱞᱤ ᱥᱟᱹᱛ ᱟᱠᱟᱱᱟ, ᱟᱫᱚ ᱯᱟᱴᱠᱚ ᱧᱚᱜ ᱟᱠᱟᱱᱟ᱾ ᱱᱚᱣᱟ ᱜᱮ ᱜᱮᱫ ᱠᱟᱛᱮ ᱡᱚᱢ ᱦᱩᱭᱩᱜᱼᱟ ᱱᱟᱦᱟᱜ, ᱟᱨ ᱦᱚᱯᱚᱱ ᱴᱤ ᱜᱮ ᱠᱷᱟᱣᱟᱣᱮ ᱦᱩᱭᱩᱜᱼᱟ᱾ ᱵᱟᱦᱨᱮ ᱠᱷᱚᱱ ᱫᱚ ᱵᱟᱝ ᱵᱤᱞᱤᱭᱟᱜ ᱞᱮᱠᱟ ᱧᱮᱞᱚᱜ ᱠᱟᱱ ᱛᱟᱦᱮᱸᱫ, ᱢᱮᱱᱠᱷᱟᱱ ᱵᱤᱞᱤ ᱟᱠᱟᱱᱟ ᱟᱨ ᱜᱮᱫ ᱠᱮᱜᱼᱟ ᱞᱤᱧ ᱵᱩᱞᱩᱝ ᱢᱟᱹᱨᱤᱪ ᱟᱛᱮᱫ᱾ ᱮᱠᱫᱚᱢ ᱡᱚᱢ ᱦᱩᱭᱩᱜᱼᱟ ᱟᱨ ᱥᱤᱵᱤᱞ ᱜᱮ ᱥᱮ᱾ ᱥᱮᱛᱟᱜ ᱥᱮᱛᱟᱜ ᱦᱮᱡ ᱟᱠᱟᱱᱟᱭ ᱵᱷᱤᱱᱴᱤ ᱠᱚ, ᱠᱟᱹᱴᱟᱹᱨᱤ ᱵᱩᱰᱤᱭᱟᱹ ᱠᱚ ᱯᱟᱸᱡᱟᱣᱤᱡ, ᱟᱨ ᱡᱟᱣ ᱫᱚ ᱤᱫᱤ ᱦᱩᱭᱩᱜ ᱠᱟᱱ ᱛᱟᱦᱮᱸᱫ, ᱱᱮᱛᱟᱨ ᱫᱚ ᱥᱟᱭᱠᱮᱞ ᱛᱮ ᱱᱚᱜᱼᱚ ᱱᱚᱝᱠᱟ ᱫᱩᱣᱟᱹᱨ ᱫᱩᱣᱟᱹᱨ ᱟᱹᱜᱩ ᱟᱛᱮ ᱱᱤᱡᱮ ᱛᱮᱜᱮ ᱯᱟᱸᱡᱟ ᱦᱚᱴᱚ ᱠᱟᱜ ᱠᱟᱱᱟ ᱠᱚ᱾ ᱵᱟᱝ, ᱱᱚᱣᱟ ᱫᱚ ᱟᱯᱮᱭᱟᱜ ᱠᱟᱱᱟ᱾ ᱱᱩᱠᱩᱣᱟᱜ ᱫᱚ ᱠᱷᱟᱹᱴᱩᱣᱟᱜ ᱛᱟᱦᱮᱸ ᱠᱟᱱᱟ, ᱞᱮᱠᱤᱱ ᱱᱚᱣᱟ ᱡᱷᱟᱹᱞᱟᱜ ᱢᱟ ᱵᱟᱹᱧ ᱵᱟ, ᱵᱟᱹᱦᱩ ᱜᱮ ᱟᱹᱜᱩ ᱟᱠᱟᱫ ᱟᱭ ᱛᱟᱦᱮᱸᱫ᱾ ᱯᱩᱨᱟᱹ ᱡᱷᱟᱠ ᱡᱷᱟᱠ ᱠᱚ ᱯᱟᱡᱟᱣᱟᱫ ᱞᱮᱭᱟ᱾ ᱠᱟᱛᱚ ᱠᱚ, ᱱᱚᱣᱟ ᱠᱟᱛᱚ ᱠᱚ ᱯᱩᱨᱟᱹ ᱛᱷᱚᱵᱲᱮ ᱪᱟᱵᱟ ᱞᱮᱱᱟ ᱛᱟᱦᱮᱸᱫ, ᱱᱤᱛᱚᱜ ᱢᱟ ᱯᱩᱨᱟᱹ ᱮᱠᱫᱚᱢ ᱡᱷᱟᱞᱠᱟᱜ ᱠᱟᱱᱟ᱾ ᱟᱨ ᱵᱷᱤᱱᱴᱤ, ᱵᱷᱤᱱᱴᱤ ᱢᱟ ᱵᱮᱥ ᱛᱮ ᱥᱟᱵ ᱦᱩᱭᱩᱜᱼᱟ, ᱵᱟᱠᱷᱟᱱ ᱛᱤᱱ ᱨᱮᱢ ᱜᱮᱫᱚᱜᱼᱟ ᱚᱱᱟ ᱦᱚᱸ ᱵᱟᱢ ᱴᱷᱤᱠᱟᱹᱭᱟ᱾ ᱠᱟᱹᱴᱟᱹᱨᱤ, ᱵᱷᱤᱱᱴᱤ, ᱠᱟᱛᱚ ᱟᱨ ᱵᱟᱨᱭᱟ ᱵᱩᱰᱤᱭᱟᱹ, ᱡᱚᱛᱚ ᱞᱟᱥᱮᱨ ᱮᱱᱟ ᱵᱮᱥ ᱴᱷᱤᱠ᱾ ᱯᱟᱨᱟᱵᱽ ᱨᱮᱫᱚ ᱡᱤᱞ ᱜᱮᱫ ᱫᱚ ᱵᱷᱟᱹᱜᱤ ᱜᱮ ᱜᱟᱱᱚᱜᱼᱟ᱾ ᱵᱷᱟᱹᱜᱤ ᱜᱮ ᱜᱟᱱᱚᱜᱼᱟ ᱱᱟᱦᱟᱜ ᱡᱤᱞ ᱜᱮᱫ ᱫᱚ᱾ ᱵᱤᱴᱤ ᱫᱚ ᱡᱚᱢᱮᱜᱼᱟ ᱟᱪᱟᱨ ᱥᱟᱞᱟᱜ ᱫᱟᱠᱟ, ᱩᱛᱩ ᱵᱟᱭ ᱡᱚᱢᱟ᱾ ᱟᱨ ᱤᱧ ᱫᱚ ᱡᱚᱢ ᱞᱟᱹᱜᱤᱫ ᱵᱤᱞᱟᱹᱛᱤ ᱨᱟᱥᱮ ᱥᱟᱞᱟᱜ᱾ ᱩᱛᱩ ᱪᱮᱫᱟᱜ ᱵᱟᱢ ᱡᱚᱢᱟ? ᱚᱱᱟ ᱠᱷᱟᱹᱛᱤᱨ᱾ ᱪᱮᱫᱟᱜ ᱵᱤᱞᱟᱹᱛᱤ ᱪᱮᱫᱟᱜ ᱵᱟᱢ ᱡᱚᱢᱟ? ᱵᱟᱢ ᱠᱩᱥᱤᱭᱟᱜᱼᱟ? ᱱᱟᱹᱱᱤ ᱪᱟᱞᱟᱜ ᱜᱩᱨᱤᱡ ᱪᱟᱞᱟᱜ ᱠᱟᱱᱟᱞᱤᱧ ᱦᱟᱞᱟᱝ᱾ ᱡᱤᱞ ᱵᱷᱮᱡᱟ ᱠᱟᱜ ᱯᱮ᱾ ᱴᱟᱴᱟ᱾ ᱥᱟᱱᱟᱢ ᱠᱚᱜᱮ ᱥᱟᱹᱜᱩᱱ ᱥᱤᱸᱜᱟᱹᱲ᱾ ᱟᱨ ᱱᱤᱛᱚᱜ ᱵᱟᱡᱟᱜ ᱠᱟᱱᱟ 5:30 ᱜᱟᱱ, ᱱᱟᱥᱮ ᱧᱩᱦᱩᱢ ᱧᱩᱦᱩᱢᱚᱜ ᱠᱟᱱᱟ᱾ ᱟᱨ ᱟᱞᱮ ᱫᱚ ᱛᱮᱦᱮᱧ ᱠᱷᱚᱡᱟᱜ ᱜᱮ ᱚᱲᱟᱜ ᱫᱩᱣᱟᱹᱨ ᱠᱚ ᱥᱟᱯᱷᱟ ᱥᱟᱹᱯᱷᱤ ᱦᱩᱭᱩᱜ ᱠᱟᱱᱟ ᱛᱟᱦᱮᱸᱫ, ᱛᱚ ᱜᱚᱴᱟ ᱥᱤᱧ ᱨᱮ ᱚᱱᱟ ᱪᱤᱠᱟᱹ ᱵᱞᱚᱜ ᱠᱚᱦᱚᱸ ᱵᱟᱹᱧ ᱵᱮᱱᱟᱣ ᱫᱟᱲᱮᱭᱟᱜᱼᱟ᱾ ᱱᱚᱣᱟ ᱚᱲᱟᱜ ᱠᱚ ᱥᱮᱫ ᱦᱚᱸ ᱜᱚᱴᱟᱧ ᱟᱹᱨᱩᱵ ᱥᱟᱯᱷᱟ ᱠᱮᱜᱼᱟ ᱟᱨ ᱨᱟᱪᱟ ᱠᱚᱦᱚᱸ ᱟᱹᱨᱩᱵ ᱠᱮᱜᱼᱟᱹᱧ, ᱵᱟᱲᱜᱮ ᱯᱟᱥᱴᱟ ᱨᱟᱪᱟ ᱦᱚᱸ ᱜᱩᱨᱤᱡ ᱠᱮᱜᱼᱟᱹᱧ᱾ ᱟᱨ ᱱᱤᱛᱚᱜ ᱯᱟᱛᱲᱟ ᱠᱚ ᱯᱟᱹᱴᱤ ᱦᱩᱭᱩᱜᱼᱟ᱾ ᱥᱟᱠᱨᱟᱛ ᱨᱮᱢᱟ ᱟᱹᱰᱤ ᱡᱟᱹᱥᱛᱤ ᱜᱮ ᱠᱟᱹᱢᱤ ᱠᱚ ᱛᱟᱦᱮᱱᱟ, ᱦᱚᱞᱚᱝ ᱦᱩᱲᱩᱝ, ᱯᱟᱛᱲᱟ ᱯᱷᱩᱲᱩᱜ ᱯᱟᱹᱴᱤ᱾ ᱟᱨ ᱜᱟᱯᱟ ᱠᱷᱟᱱ ᱜᱮ ᱱᱟᱦᱟᱜ ᱵᱟᱹᱣᱰᱤ ᱠᱟᱱᱟ, ᱮᱱᱠᱷᱟᱱ ᱫᱚ ᱯᱤᱴᱷᱟᱹ ᱦᱩᱭᱩᱜᱼᱟ᱾ ᱟᱨ ᱪᱤᱠᱟᱹᱭᱮᱫ ᱟᱢ ᱦᱚᱯᱚᱱ ᱴᱤ? ᱩᱭᱩᱝ ᱮᱫ ᱟᱢ ᱫᱚ? ᱟᱨ ᱫᱟᱬᱟᱱ ᱪᱟᱞᱟᱣ ᱞᱮᱱᱟ ᱛᱟᱦᱮᱸᱫ ᱦᱚᱯᱚᱱ ᱴᱤ ᱫᱚ ᱢᱟᱢᱟ ᱵᱟ ᱥᱟᱞᱟᱜ, ᱦᱮᱸᱥᱮ? ᱢᱟ, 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 ᱪᱤᱠᱟᱹᱧ ᱠᱟᱱᱟ? ᱢᱟ, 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 ᱪᱤᱠᱟᱹᱧ ᱠᱟᱱᱟ ᱟᱫᱚ? ᱪᱤᱠᱟᱹᱧ ᱠᱟᱱᱟ? ᱜᱚᱡᱤᱧᱟᱢ ᱥᱮ? ᱦᱮᱸ? ᱚᱠᱟᱢ ᱪᱟᱞᱟᱣ ᱞᱮᱱ ᱛᱟᱦᱮᱸᱫ, ᱞᱟᱹᱭ ᱢᱮᱥᱮ? ᱚᱠᱟ ᱵᱟᱝ? ᱦᱮᱸ, ᱪᱮᱫ ᱵᱟᱝ? ᱚᱠᱟ ᱵᱟᱝ? ᱚᱠᱟ ᱵᱟᱝ? ᱦᱳᱭ, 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 ᱦᱳᱭ᱾ ᱦᱳᱭ, ᱦᱳᱭ, ᱴᱷᱤᱠ᱾ ᱦᱳᱭ᱾ ᱪᱤᱠᱟᱹᱜ ᱠᱟᱱᱟᱢ? ᱪᱤᱠᱟᱹᱜ ᱠᱟᱱᱟᱢ? ᱪᱟᱞᱟᱣ ᱞᱮᱱ ᱜᱮ᱾ ᱪᱩᱞᱦᱟᱹ ᱵᱩᱴᱟᱹ ᱨᱮ ᱡᱩᱨᱩᱜ ᱡᱩᱨᱩᱜ ᱱᱚᱛᱮ ᱨᱮ ᱥᱟᱠᱟᱢ ᱠᱚᱞᱮ ᱚᱰᱚᱠ ᱟᱠᱟᱜᱼᱟ, ᱯᱟᱛᱲᱟ ᱯᱟᱹᱴᱤ ᱦᱩᱭᱩᱜᱼᱟ, ᱯᱟᱛᱲᱟ ᱠᱚ ᱯᱷᱩᱲᱩᱜ ᱠᱚ ᱵᱮᱱᱟᱣ ᱦᱩᱭᱩᱜᱼᱟ᱾ ᱵᱟᱝ, ᱵᱟᱭ᱾ ᱱᱚᱜᱼᱚ ᱱᱟ ᱯᱟᱛᱲᱟ ᱠᱚᱫᱚ ᱦᱚᱞᱟ ᱟᱫᱷᱮᱱ ᱯᱟᱹᱴᱤ ᱠᱟᱜᱼᱟ ᱞᱮ, ᱟᱨ ᱛᱮᱦᱮᱧ ᱱᱟᱦᱟᱜ ᱱᱤᱛᱚᱜ ᱟᱫᱷᱮᱱ ᱞᱮ ᱯᱟᱹᱴᱤᱭᱟ᱾ ᱟᱨ ᱥᱟᱠᱨᱟᱛ ᱯᱟᱨᱟᱵᱽ ᱨᱮᱢᱟ ᱟᱹᱰᱤ ᱡᱟᱹᱥᱛᱤ ᱜᱮ ᱯᱟᱛᱲᱟ ᱞᱟᱜᱟᱜᱼᱟ, ᱪᱮᱫᱟᱜ ᱥᱮ ᱡᱤᱞ ᱯᱤᱴᱷᱟᱹ ᱦᱚᱸ ᱤᱥᱤᱱ ᱦᱩᱭᱩᱜᱼᱟ ᱟᱨ ᱫᱟᱠᱟ ᱦᱚᱸ ᱯᱟᱛᱲᱟ ᱨᱮᱜᱮ ᱡᱚᱢ ᱦᱩᱭᱩᱜᱼᱟ ᱟᱨ ᱚᱰᱚᱠ ᱦᱚᱸ ᱚᱰᱚᱠ ᱦᱩᱭᱩᱜᱼᱟ᱾ ᱪᱮᱫ? ᱛᱟᱦᱮᱸ ᱦᱚᱪᱚᱱ ᱚᱱᱠᱟ ᱜᱮ, ᱚᱱᱟ ᱫᱚ ᱞᱚᱞᱚᱜ ᱠᱟᱱᱟ᱾ ᱯᱤᱴᱷᱟᱹ ᱵᱮᱱᱟᱭᱟᱭ᱾ ᱯᱤᱴᱷᱟᱹ᱾ ᱯᱟᱛᱲᱟ ᱵᱮᱱᱟᱭ ᱱᱤᱛᱚᱜ ᱠᱟᱹᱠᱤ ᱫᱚ᱾ ᱱᱤᱛᱚᱜ ᱫᱚ ᱠᱟᱹᱠᱤ ᱯᱟᱛᱲᱟ ᱵᱮᱱᱟᱭᱟᱭ᱾ ᱧᱮᱞᱮ ᱯᱮ ᱪᱚᱞᱚ᱾ ᱫᱮᱞᱟ, ᱟᱢ ᱦᱚᱧ ᱪᱮᱫ ᱠᱟᱢᱟ, ᱫᱮᱞᱟ᱾ ᱱᱚᱣᱟ ᱫᱚ ᱱᱚᱝᱠᱟ ᱠᱚ ᱞᱟᱜᱟᱣ ᱤᱫᱤᱭᱟ, ᱱᱚᱝᱠᱟ, ᱱᱚᱝᱠᱟ, ᱱᱚᱝᱠᱟ ᱠᱚ ᱞᱟᱜᱟᱣ ᱤᱫᱤᱭᱟ ᱟᱨ ᱟᱹᱪᱩᱨ ᱤᱫᱤᱭᱟ ᱠᱚ᱾ ᱱᱚᱝᱠᱟ᱾ ᱮᱲᱮ ᱦᱚᱸ ᱵᱟᱭ ᱵᱟᱡᱟᱜ ᱥᱤᱧ ᱥᱟᱹᱛᱩᱜᱼᱟ, ᱢᱤᱫᱴᱟᱝ ᱥᱤᱛᱩᱝ ᱵᱟᱝ ᱧᱟᱢᱟ᱾ ᱫᱟᱨᱮ ᱚᱱᱛᱮ ᱨᱮ ᱢᱮᱱᱟᱜ ᱥᱟᱢᱟᱱ ᱠᱚ᱾ ᱦᱳᱭ, ᱟᱨ ᱪᱟᱸᱫᱚ ᱱᱚᱛᱮ ᱨᱮ ᱢᱮᱱᱟᱜ ᱠᱚᱣᱟ, ᱛᱟᱦᱞᱮ ᱱᱚᱝᱠᱟ ᱛᱮ ᱪᱟᱞᱟᱜᱼᱟ᱾ ᱫᱤᱱ ᱨᱮ ᱥᱚᱡᱷᱮ ᱞᱮᱱᱠᱷᱟᱱ ᱜᱮ ᱩᱱ ᱡᱚᱦᱚᱜ ᱜᱮᱢ ᱧᱟᱢᱟ᱾ ᱯᱟᱛᱲᱟ ᱠᱚᱫᱚ ᱤᱧᱤᱧ ᱵᱮᱱᱟᱣ ᱠᱮᱜᱼᱟ ᱟᱨ ᱱᱚᱣᱟ ᱯᱷᱩᱲᱩᱜ ᱫᱚ ᱟᱭᱳᱭ ᱵᱮᱱᱟᱣ ᱠᱟᱜᱼᱟ᱾ ᱟᱨ ᱵᱟᱹᱣᱰᱤ ᱦᱤᱞᱳᱜ ᱱᱟᱦᱟᱜ ᱢᱤᱫ ᱦᱚᱲ ᱞᱟᱹᱜᱤᱫ ᱜᱮ ᱵᱟᱨᱭᱟ ᱠᱟᱛᱮ ᱯᱷᱩᱲᱩᱜ ᱞᱟᱜᱟᱜᱼᱟ, ᱪᱮᱫᱟᱜ ᱥᱮ ᱢᱤᱫᱴᱤᱡ ᱯᱷᱩᱲᱩᱜ ᱨᱮᱫᱚ ᱱᱟᱦᱟᱜ ᱡᱤᱞ ᱡᱚᱢ ᱦᱩᱭᱩᱜᱼᱟ ᱟᱨ ᱢᱤᱫᱴᱤᱡ ᱯᱷᱩᱲᱩᱜ ᱨᱮᱫᱚ ᱦᱟᱹᱠᱩ ᱡᱚᱢ ᱦᱩᱭᱩᱜᱼᱟ᱾ ᱱᱚᱛᱮ ᱟᱭᱳ ᱟᱨᱦᱚᱸ ᱪᱩᱞᱦᱟᱹ ᱵᱩᱴᱟᱹ ᱨᱮ ᱡᱩᱨᱩᱜ ᱡᱩᱨᱩᱜ ᱰᱷᱮᱨ ᱜᱟᱱ ᱯᱷᱩᱲᱩᱜ ᱵᱮᱱᱟᱣ ᱠᱟᱜ ᱠᱟᱱᱟᱭ ᱟᱨ ᱤᱧ ᱦᱚᱸ ᱱᱚᱛᱮ ᱨᱮ ᱯᱟᱛᱲᱟ ᱠᱚ ᱯᱤᱴᱷᱟᱹ ᱞᱟᱹᱜᱤᱫ ᱵᱮᱱᱟᱣ ᱥᱟᱹᱛ ᱠᱮᱫ ᱜᱤᱭᱟᱹᱧ᱾ ᱟᱨ ᱫᱟᱠᱟ ᱦᱚᱸ ᱱᱟᱜ ᱡᱚᱢ ᱦᱩᱭᱩᱜ ᱜᱮᱭᱟ ᱱᱚᱣᱟ ᱯᱟᱛᱲᱟ ᱨᱮ ᱱᱟᱦᱟᱜ ᱵᱮᱱᱟᱣ ᱥᱟᱹᱛ ᱮᱱᱟ᱾ ᱱᱚᱛᱮ ᱨᱮ ᱰᱤᱱᱟᱨ ᱨᱮᱱᱟᱜ ᱛᱮᱭᱟᱨᱤ ᱪᱟᱞᱟᱜ ᱠᱟᱱᱟ᱾ ᱟᱨ ᱛᱮᱦᱮᱧ ᱜᱮ ᱱᱟᱦᱟᱜ ᱯᱨᱚᱛᱷᱚᱢ ᱫᱷᱟᱣ ᱱᱚᱣᱟ ᱥᱟᱦᱟᱱ ᱪᱩᱞᱦᱟᱹ ᱨᱮ ᱥᱮᱸᱜᱮᱞ ᱞᱮ ᱡᱩᱞ ᱟᱠᱟᱜᱼᱟ ᱟᱨ ᱨᱩᱴᱤ ᱞᱮ ᱵᱮᱱᱟᱣᱮᱜᱼᱟ᱾ ᱟᱨ ᱧᱮᱞ ᱯᱮ ᱛᱤᱱᱟᱹᱜ ᱪᱮᱦᱨᱟ ᱵᱮᱱᱟᱜ ᱠᱟᱱᱟ ᱱᱚᱣᱟ ᱥᱟᱦᱟᱱ ᱪᱩᱞᱦᱟᱹ ᱨᱮᱭᱟᱜ ᱨᱩᱴᱤ᱾ ᱪᱤᱠᱟᱹᱭᱮᱜᱼᱟᱢ? ᱟᱢ ᱦᱚᱸ ᱨᱩᱴᱤᱢ ᱵᱮᱱᱟᱣᱟ? ᱦᱮᱸ? ᱨᱩᱴᱤ ᱵᱮᱱᱟᱣᱮᱢ ᱵᱟᱲᱟᱭᱟ? ᱦᱮᱸ ᱯᱚᱴᱤ? ᱫᱟᱲᱮᱭᱟᱜᱼᱟ᱾ ᱱᱚᱣᱟ ᱪᱩᱞᱦᱟᱹ ᱨᱮ ᱯᱨᱚᱛᱷᱚᱢ ᱫᱷᱟᱣ ᱜᱮ ᱛᱮᱦᱮᱧ ᱥᱮᱸᱜᱮᱞ ᱡᱩᱞ ᱠᱟᱛᱮ ᱤᱥᱤᱱᱮᱜᱼᱟ ᱞᱮ, ᱢᱮᱱᱠᱷᱟᱱ ᱧᱮᱞ ᱫᱟᱲᱮᱭᱟᱜᱼᱟ ᱯᱮ ᱟᱹᱰᱤ ᱪᱮᱦᱨᱟ ᱨᱩᱴᱤ ᱠᱚ ᱤᱥᱤᱱᱚᱜ ᱠᱟᱱᱟ, ᱯᱩᱨᱟᱹ ᱯᱷᱩᱞᱟᱹᱜ ᱠᱟᱱᱟ ᱴᱩᱝᱠᱤ ᱞᱮᱠᱟ᱾ ᱟᱨ ᱱᱚᱝᱠᱟ ᱪᱮᱦᱨᱟ ᱤᱥᱤᱱ ᱜᱟᱱᱚᱜᱼᱟ ᱥᱮ, ᱮᱱᱠᱷᱟᱱ ᱤᱥᱤᱱ ᱨᱮ ᱟᱹᱰᱤ ᱤᱱᱴᱟᱨᱮᱥᱴᱤᱝ ᱵᱩᱡᱷᱟᱹᱜᱼᱟ ᱟᱨ ᱡᱟᱦᱟᱸ ᱛᱤᱱᱟᱹᱜ ᱥᱟᱸᱜᱮ ᱤᱥᱤᱱ ᱨᱮᱦᱚᱸ ᱟᱹᱲᱤᱥ ᱵᱟᱭ ᱵᱩᱡᱷᱟᱹᱜᱼᱟ᱾ ᱤᱥᱤᱱ ᱥᱟᱹᱛ ᱠᱟᱛᱮ ᱪᱩᱞᱦᱟᱹ ᱵᱩᱴᱟᱹ ᱨᱮᱜᱮ ᱡᱩᱨᱩᱜ ᱡᱩᱨᱩᱜ ᱡᱚᱢ ᱦᱩᱭᱩᱜ ᱞᱟᱹᱜᱤᱫ ᱛᱮᱦᱮᱧᱟᱜ ᱰᱤᱱᱟᱨ ᱫᱚ᱾ ᱟᱨ ᱨᱩᱴᱤ, ᱟᱹᱞᱩ ᱵᱷᱩᱡᱤᱭᱟᱹ ᱟᱨ ᱮᱱᱟᱝᱟᱜ ᱵᱤᱞᱟᱹᱛᱤ ᱨᱟᱥᱮ ᱛᱟᱦᱮᱸ ᱞᱮᱱᱟ, ᱚᱱᱟ ᱠᱟᱹᱴᱤᱡ ᱦᱟᱛᱟᱣ ᱠᱟᱜ ᱟᱹᱧ ᱟᱨ ᱡᱚᱢ ᱦᱩᱭᱩᱜᱼᱟ ᱱᱤᱛᱚᱜ ᱫᱚ᱾ ᱟᱨ ᱦᱚᱯᱚᱱ ᱴᱤ ᱫᱚ ᱡᱚᱢ ᱥᱟᱹᱛ ᱠᱟᱛᱮ ᱫᱩᱲᱩᱵ ᱠᱟᱛᱮ ᱚᱱᱛᱮ ᱨᱮ ᱫᱟᱜ ᱮ ᱧᱩᱭᱮᱫ ᱜᱮᱭᱟ᱾ ᱰᱤᱱᱟᱨ ᱠᱚ ᱡᱚᱢ ᱵᱟᱲᱟ ᱠᱟᱛᱮ ᱱᱤᱛᱚᱜ ᱫᱚ ᱵᱤᱴᱤ ᱥᱟᱞᱟᱜ ᱨᱩᱢ ᱨᱮᱞᱤᱧ ᱦᱮᱡ ᱟᱠᱟᱱᱟ᱾ ᱟᱨ ᱱᱤᱛᱚᱜ ᱵᱟᱡᱟᱜ ᱠᱟᱱᱟ 11:05᱾ ᱟᱨ ᱯᱟᱛᱲᱟ ᱯᱟᱹᱴᱤ ᱛᱮ ᱤᱥᱤᱱ ᱵᱟᱥᱟᱝ ᱠᱟᱛᱮ ᱡᱚᱢ ᱵᱟᱲᱟ ᱛᱮ ᱟᱹᱰᱤ ᱜᱷᱟᱹᱲᱤᱠ ᱮᱱ ᱜᱮᱭᱟ᱾ ᱟᱨ ᱛᱚᱵᱮ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱦᱩᱭᱩᱜᱼᱟ᱾ ᱧᱟᱯᱟᱢ ᱟᱵᱚᱱ ᱱᱟᱦᱟᱜ ᱥᱟᱠᱨᱟᱛ ᱵᱞᱚᱜ ᱨᱮ᱾ ᱟᱨ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱧᱤᱫᱟᱹ᱾ ᱮ ᱵᱤᱴᱤ, ᱥᱟᱹᱜᱩᱱ ᱧᱤᱫᱟᱹ ᱵᱟᱢ ᱢᱮᱛᱟ ᱠᱚᱣᱟ? ᱵᱟᱝ᱾ ᱪᱮᱫᱟᱜ? ᱱᱤᱛᱚᱜ ᱫᱚ ᱡᱟᱹᱯᱤᱫ ᱵᱟᱭ ᱚᱰᱚᱠᱚᱜᱼᱟ ᱛᱟᱭ, ᱟᱨ ᱥᱮᱛᱟᱜ ᱫᱚ ᱵᱮᱨᱮᱫ ᱜᱮ ᱵᱟᱭ ᱵᱮᱨᱮᱫ ᱥᱟᱱᱟᱭᱟ, ᱦᱮᱸ ᱥᱮ? 8-9 ᱵᱟᱡᱟᱜ ᱨᱮᱦᱚᱸ ᱵᱟᱭ ᱵᱮᱨᱮᱫ ᱥᱟᱱᱟᱢᱟ ᱥᱮ? ᱪᱚ, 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 ᱡᱟᱹᱯᱤᱫ ᱦᱩᱭᱩᱜᱼᱟ᱾ ᱜᱩᱰ ᱱᱟᱭᱤᱴ ᱢᱮᱛᱟ ᱠᱚᱢ᱾ Good night. ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱥᱟᱹᱜᱩᱱ ᱥᱟᱹᱜᱩᱱ ᱧᱤᱫᱟᱹ᱾ ᱧᱤᱫᱟᱹ᱾ ᱦᱳᱭ᱾ ᱥᱟᱹᱜᱩᱱ ᱧᱤᱫᱟᱹ᱾ ᱦᱮᱸ, good night, sweet dream. ᱵᱟᱝ ᱵᱟᱲᱟᱭ᱾ ᱞᱟᱹᱭ ᱢᱮ, ᱥᱟᱹᱜᱩᱱ ᱧᱤᱫᱟᱹ, ᱥᱤᱵᱤᱞ ᱠᱩᱠᱢᱩ᱾ ᱥᱟᱹᱜᱩᱱ ᱧᱤᱫᱟᱹ᱾ ᱦᱳᱭ, ᱴᱷᱤᱠ ᱜᱮᱭᱟ᱾ ᱠᱩᱠᱢᱩ᱾